ᱡᱚᱛᱚ ᱢᱟᱹᱥᱤ ᱨᱮᱱ ᱜᱚᱜᱚ ᱵᱟᱵᱟ ᱵᱚᱭᱦᱟ ᱢᱤᱥᱨᱟ ᱠᱚ ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱡᱚᱛᱚ ᱦᱚᱲ ᱱᱚᱣᱟ ᱤᱧᱟᱹᱜ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮᱧ ᱟᱛᱟᱝ ᱮᱫ ᱯᱮ ᱠᱟᱱᱟ᱾ ᱛᱮᱦᱮᱧ ᱠᱷᱟᱴᱚ ᱢᱟᱪᱷᱟᱛᱮ ᱤᱥᱚᱨᱟᱜ ᱠᱟᱛᱷᱟ ᱜᱟᱞᱢᱟᱨᱟᱣ ᱨᱮᱭᱟᱜ ᱤᱧ ᱦᱩᱫᱤᱥ ᱠᱟᱫᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱵᱟᱨᱭᱟ ᱦᱚᱨ ᱵᱟᱵᱚᱛ ᱨᱮ᱾ ᱟᱨ ᱱᱚᱣᱟ ᱵᱟᱨᱭᱟ ᱦᱚᱨ ᱵᱟᱵᱚᱛ ᱨᱮ ᱟᱵᱚ ᱵᱟᱭᱵᱮᱞ ᱠᱷᱚᱱ ᱵᱚᱱ ᱧᱮᱞᱟ, ᱟᱨ ᱚᱱᱟ ᱫᱚᱵᱚᱱ ᱧᱟᱢᱟ ᱢᱟᱛᱷᱟᱭ ᱚᱞ ᱠᱟᱜ ᱵᱷᱟᱹᱜᱤ ᱥᱚᱢᱵᱟᱫ 7 ᱦᱟᱹᱴᱤᱧ ᱨᱮᱭᱟᱜ 13 ᱟᱨ 14 ᱨᱮᱭᱟᱜ ᱠᱟᱛᱷᱟ᱾ ᱟᱫᱚ ᱡᱤᱥᱩ ᱧᱩᱛᱩᱢ ᱛᱮᱧ ᱯᱟᱲᱦᱟᱣ ᱟᱸᱡᱚᱢ ᱵᱚᱱᱟ, ᱱᱚᱝᱠᱟ ᱚᱞ ᱟᱠᱟᱱᱟ᱾ ᱥᱟᱠᱲᱟ ᱫᱩᱣᱟᱹᱨ ᱛᱮ ᱵᱚᱞᱚᱜ ᱯᱮ, ᱮᱱᱛᱮ ᱱᱚᱥᱴᱚ ᱥᱮᱭᱟᱜ ᱫᱩᱣᱟᱹᱨ ᱫᱚ ᱚᱥᱟᱨ ᱟᱨ ᱦᱚᱨ ᱫᱚ ᱯᱷᱟᱭᱞᱟᱣ ᱜᱮᱭᱟ, ᱟᱨ ᱚᱱᱟᱛᱮ ᱵᱚᱞᱚᱜ ᱦᱚᱲ ᱫᱚ ᱟᱹᱰᱤ ᱩᱛᱟᱹᱨ ᱟᱠᱚ᱾ ᱮᱱᱛᱮ ᱡᱤᱭᱚᱱ ᱥᱮᱭᱟᱜ ᱫᱩᱣᱟᱹᱨ ᱫᱚ ᱥᱟᱠᱲᱟ ᱜᱮᱭᱟ ᱟᱨ ᱦᱚᱨ ᱫᱚ ᱥᱩᱲᱩᱡ ᱜᱮᱭᱟ, ᱟᱨ ᱚᱱᱟ ᱠᱚ ᱧᱟᱢᱮᱫ ᱦᱚᱲ ᱫᱚᱠᱚ ᱛᱷᱚᱲᱟ ᱜᱮᱭᱟ᱾ ᱟᱢᱮᱱ᱾ ᱛᱮ ᱱᱚᱰᱮ ᱟᱵᱚ ᱵᱚᱱ ᱧᱟᱢ ᱫᱟ ᱵᱟᱨᱭᱟ ᱦᱚᱨ ᱨᱮᱭᱟᱜ ᱠᱟᱛᱷᱟ᱾ ᱟᱨ ᱵᱟᱨᱭᱟ ᱦᱚᱨ ᱫᱚ ᱱᱚᱝᱠᱟ ᱞᱮᱠᱟ ᱵᱚᱱ ᱧᱟᱢ ᱫᱟ, ᱡᱤᱥᱩ ᱢᱟᱹᱥᱤ ᱱᱚᱣᱟ ᱜᱮ ᱢᱮᱱ ᱫᱟ ᱡᱮ ᱥᱟᱠᱲᱟ ᱦᱚᱨ ᱛᱮ ᱵᱚᱞᱚᱜ ᱯᱮ᱾ ᱚᱠᱟᱴᱟᱜ ᱫᱚ ᱚᱥᱟᱨ ᱦᱚᱨ ᱥᱮ ᱯᱷᱟᱭᱞᱟᱣ ᱦᱚᱨ, ᱚᱱᱟ ᱛᱮᱫᱚ ᱟᱹᱰᱤ ᱰᱷᱮᱨ ᱦᱚᱲ ᱠᱚ ᱵᱚᱞᱚᱜ ᱠᱟᱱᱟ, ᱥᱮ ᱟᱹᱰᱤ ᱰᱷᱮᱨ ᱦᱚᱲ ᱠᱚ ᱪᱟᱞᱟᱜ ᱠᱟᱱᱟ ᱚᱱᱟ ᱯᱷᱟᱭᱞᱟᱣ ᱦᱚᱨ ᱛᱮᱫᱚ᱾ ᱟᱨ ᱚᱠᱟᱴᱟᱜ ᱥᱟᱠᱲᱟ ᱦᱚᱨ, ᱚᱱᱟ ᱫᱚ ᱠᱩᱪᱤᱛ ᱜᱮᱭᱟ, ᱥᱮ ᱚᱱᱟ ᱛᱮᱫᱚ ᱟᱹᱰᱤ ᱛᱷᱚᱲᱟ ᱦᱚᱲ ᱜᱮᱠᱚ ᱪᱟᱞᱟᱜ ᱠᱟᱱᱟ᱾ ᱚᱱᱟ ᱡᱤᱥᱩ ᱢᱟᱹᱥᱤᱭᱟᱜ ᱠᱟᱛᱷᱟ ᱱᱚᱰᱮᱭ ᱞᱟᱹᱭᱫᱟ᱾ ᱵᱚᱭᱦᱟ ᱢᱤᱥᱨᱟ ᱠᱚ, ᱛᱮᱦᱮᱧ ᱦᱩᱭ ᱫᱟᱲᱮᱭᱟᱜᱼᱟ ᱟᱹᱰᱤ ᱦᱚᱲ ᱵᱚᱱ ᱦᱩᱫᱤᱥ ᱠᱮᱭᱟ ᱚᱥᱟᱨ ᱦᱚᱨ ᱫᱚ, ᱱᱚᱣᱟ ᱵᱚᱱ ᱦᱩᱫᱤᱥ ᱠᱮᱭᱟ ᱚᱠᱟᱴᱟᱜ ᱫᱚ ᱱᱤᱛᱚᱜ ᱢᱟᱨᱮ ᱥᱚᱢᱟᱡᱽ ᱥᱮ ᱚᱠᱚᱭ ᱫᱚ ᱡᱤᱥᱩ ᱵᱟᱠᱚ ᱟᱛᱟᱝ ᱠᱟᱫᱮ, ᱚᱱᱟ ᱦᱩᱭ ᱫᱟᱲᱮᱭᱟᱜᱼᱟ ᱟᱵᱚ ᱵᱚᱱ ᱦᱩᱫᱤᱥ ᱠᱮᱭᱟ᱾ ᱢᱮᱱᱠᱷᱟᱱ ᱡᱤᱥᱩ ᱢᱟᱹᱥᱤ ᱫᱚ ᱚᱱᱠᱟᱱᱟᱜ ᱠᱟᱛᱷᱟ ᱫᱚ ᱵᱟᱭ ᱢᱮᱱᱫᱟ᱾ ᱟᱨ ᱡᱤᱥᱩ ᱢᱟᱹᱥᱤ ᱫᱚ ᱱᱚᱣᱟ ᱜᱮᱭ ᱢᱮᱱᱫᱟ ᱡᱮ ᱛᱤᱱᱟᱹᱜ ᱫᱚ ᱟᱵᱚ ᱡᱤᱥᱩ ᱵᱚᱱ ᱟᱛᱟᱝ ᱠᱟᱫᱮ ᱟᱨ ᱟᱵᱚ ᱟᱛᱟᱝ ᱠᱟᱫᱮ ᱠᱚ ᱚᱠᱟᱴᱟᱜ ᱦᱚᱨ ᱛᱮ ᱟᱵᱚ ᱵᱚᱱ ᱪᱟᱞᱟᱜ ᱠᱟᱱᱟ, ᱥᱮ ᱟᱢ ᱚᱠᱟᱴᱟᱜ ᱦᱚᱨ ᱛᱮᱢ ᱪᱟᱞᱟᱜ ᱠᱟᱱᱟ, ᱚᱱᱟ ᱵᱤᱥᱚᱭ ᱨᱮ ᱱᱚᱣᱟ ᱠᱟᱛᱷᱟᱭ ᱞᱟᱹᱭᱫᱟ᱾ ᱟᱨ ᱚᱱᱟ ᱜᱮᱭ ᱢᱮᱱᱫᱟ, ᱥᱟᱠᱲᱟ ᱦᱚᱨ ᱛᱮ ᱵᱚᱞᱚᱜ ᱯᱮ᱾ ᱟᱨ ᱥᱟᱠᱲᱟ ᱦᱚᱨ ᱛᱮᱫᱚ ᱟᱹᱰᱤ ᱛᱷᱚᱲᱟ ᱦᱚᱲ ᱠᱚ ᱪᱟᱞᱟᱜ ᱠᱟᱱᱟ, ᱟᱨ ᱚᱠᱟᱴᱟᱜ ᱫᱚ ᱟᱹᱰᱤ ᱯᱷᱟᱭᱞᱟᱣ ᱟᱨ ᱚᱥᱟᱨ ᱜᱮᱭᱟ, ᱚᱱᱟ ᱛᱮᱫᱚ ᱟᱹᱰᱤ ᱰᱷᱮᱨ ᱦᱚᱲ ᱠᱚ ᱪᱟᱞᱟᱜ ᱠᱟᱱᱟ᱾ ᱟᱨ ᱚᱱᱟᱛᱮ ᱟᱵᱚᱭ ᱢᱮᱛᱟ ᱵᱚᱱ ᱠᱟᱱᱟ, ᱡᱮᱢᱚᱱ ᱡᱤᱭᱚᱱ ᱥᱮᱱᱟᱜ ᱦᱚᱨ ᱨᱮᱵᱚᱱ ᱵᱚᱞᱚᱜ, ᱟᱨ ᱚᱱᱟ ᱠᱚ ᱧᱟᱢᱮᱫ ᱠᱟᱱ ᱦᱚᱲ ᱫᱚᱠᱚ ᱛᱷᱚᱲᱟ ᱜᱮᱭᱟ ᱢᱮᱱᱛᱮ ᱟᱵᱚ ᱡᱤᱥᱩ ᱢᱟᱹᱥᱤ ᱞᱟᱹᱭ ᱟᱵᱚᱱ ᱠᱟᱱᱟ᱾ ᱵᱚᱭᱦᱟ ᱢᱤᱥᱨᱟ ᱠᱚ, ᱛᱤᱦᱤᱧ ᱟᱵᱚ ᱟᱯᱱᱟᱨ ᱛᱮ ᱱᱚᱣᱟ ᱦᱩᱫᱤᱥᱚᱜ ᱥᱮ ᱜᱟᱱᱰᱚᱱᱚᱜ ᱨᱮᱭᱟᱜ ᱡᱟᱹᱨᱩᱲ ᱢᱮᱱᱟᱜᱼᱟ ᱡᱮ ᱟᱵᱚ ᱫᱚ ᱚᱠᱟᱴᱟᱜ ᱦᱚᱨ ᱨᱮ ᱢᱮᱱᱟᱜ ᱵᱚᱱᱟ᱾ ᱟᱵᱚ ᱵᱚᱱ ᱧᱟᱢᱟ ᱡᱤᱥᱩ ᱢᱟᱹᱥᱤᱭᱟᱜ ᱠᱟᱛᱷᱟ ᱱᱚᱝᱠᱟᱭ ᱢᱮᱱᱫᱟ ᱡᱚᱦᱚᱱ 14 ᱨᱮᱱᱟᱜ 6 ᱨᱮ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ ᱛᱮᱫ ᱫᱚᱧ ᱤᱧ ᱠᱟᱱ ᱜᱮᱭᱟ, ᱟᱨ ᱤᱧ ᱵᱮᱜᱚᱨ ᱛᱮ ᱵᱟᱵᱟ ᱴᱷᱮᱱ ᱫᱚ ᱚᱠᱚᱭ ᱦᱚᱸ ᱵᱟᱠᱚ ᱥᱮᱴᱮᱨᱚᱜᱼᱟ᱾" ᱤᱥᱚᱨ ᱵᱟᱵᱟ ᱴᱷᱮᱱ ᱫᱚ ᱡᱤᱥᱩ ᱢᱟᱹᱥᱤ ᱵᱮᱜᱚᱨ ᱛᱮ ᱚᱠᱚᱭ ᱦᱚᱸ ᱵᱟᱵᱚᱱ ᱥᱮᱴᱮᱨᱚᱜᱼᱟ, ᱚᱱᱟ ᱠᱟᱛᱷᱟ ᱱᱚᱣᱟ ᱵᱷᱟᱹᱜᱤ ᱥᱚᱢᱵᱟᱫ ᱨᱮ ᱟᱵᱚ ᱵᱚᱱ ᱵᱟᱰᱟᱭ ᱧᱟᱢ ᱮᱫᱟ᱾ ᱵᱚᱭᱦᱟ ᱢᱤᱥᱨᱟ ᱠᱚ, ᱛᱤᱦᱤᱧ ᱵᱤᱥᱮᱥ ᱠᱟᱭᱛᱮ ᱵᱚᱱ ᱧᱮᱞᱟ, ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱡᱤᱥᱩ ᱠᱟᱱ ᱜᱮᱭᱟ᱾ ᱟᱨ ᱱᱚᱣᱟ ᱵᱤᱥᱚᱭ ᱨᱮ ᱟᱵᱚ ᱛᱤᱨᱮᱵᱚᱱ ᱧᱮᱞᱟ ᱡᱮ ᱟᱵᱚ ᱫᱚ ᱚᱠᱟᱴᱟᱜ ᱦᱚᱨ ᱨᱮᱵᱚᱱ ᱛᱟᱲᱟᱢ ᱮᱫᱟ, ᱚᱠᱟ ᱫᱚ ᱡᱤᱥᱩᱣᱟᱜ ᱦᱚᱨ ᱨᱮᱵᱚᱱ ᱛᱟᱲᱟᱢ ᱮᱫᱟ, ᱛᱮ ᱟᱵᱚ ᱱᱚᱰᱮ ᱵᱚᱱ ᱧᱮᱞᱟ ᱥᱟᱹᱨᱤᱭᱟᱜ ᱛᱮᱫ᱾ ᱥᱟᱹᱨᱤᱭᱟᱜ ᱛᱮᱫ ᱚᱠᱟᱴᱟᱜ ᱠᱟᱱᱟ ᱥᱮ ᱚᱠᱟᱴᱟᱜ ᱫᱚ ᱡᱤᱥᱩᱭ ᱢᱮᱱᱫᱟ? ᱮᱱᱛᱮ ᱡᱤᱥᱩᱭ ᱢᱮᱱᱫᱟ, "ᱤᱧ ᱥᱮᱫ ᱛᱮ ᱵᱮᱜᱚᱨ ᱛᱮ ᱵᱟᱵᱟ ᱴᱷᱮᱱ ᱫᱚ ᱚᱠᱚᱭ ᱦᱚᱸ ᱵᱟᱠᱚ ᱥᱮᱴᱮᱨᱚᱜᱼᱟ ᱟᱨ ᱡᱤᱭᱚᱱ ᱨᱮᱫᱚ ᱚᱦᱚ ᱠᱚ ᱵᱚᱞᱚ ᱫᱟᱲᱮ ᱠᱚᱜᱼᱟ ᱤᱧ ᱥᱮᱫ ᱛᱮ, ᱡᱤᱥᱩ ᱢᱟᱹᱥᱤ ᱥᱮᱫ ᱛᱮ᱾" ᱟᱨ ᱚᱱᱟᱛᱮ ᱛᱮᱦᱮᱧ ᱡᱤᱥᱩ ᱢᱟᱹᱥᱤᱭᱟᱜ ᱠᱟᱛᱷᱟ ᱠᱚ ᱟᱵᱚ ᱵᱤᱥᱮᱥ ᱠᱟᱭᱛᱮ ᱵᱟᱰᱟᱭ ᱨᱮᱱᱟᱜ ᱡᱟᱹᱨᱩᱲ ᱢᱮᱱᱟᱜ ᱛᱟᱵᱚᱱᱟ᱾ ᱵᱚᱭᱦᱟ ᱠᱚ, ᱛᱮᱦᱮᱧ ᱠᱷᱟᱴᱚ ᱢᱟᱪᱷᱟ ᱛᱮᱧ ᱞᱟᱹᱭ ᱟᱵᱚᱱᱟ, ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱪᱮᱫ ᱠᱟᱱᱟ? ᱛᱮᱦᱮᱧ ᱚᱠᱟᱴᱟᱜ ᱫᱚ ᱥᱟᱠᱲᱟ ᱦᱚᱨ ᱟᱨ ᱚᱥᱟᱨ ᱦᱚᱨ ᱨᱮ ᱟᱵᱚ ᱛᱤᱱᱟᱹᱜ ᱠᱷᱨᱤᱥᱴᱟᱱ ᱠᱚ ᱟᱵᱚ ᱵᱚᱱ ᱛᱟᱲᱟᱢ ᱮᱫᱟ, ᱚᱠᱟᱴᱟᱜ ᱦᱚᱨ ᱨᱮ ᱟᱢᱮᱢ ᱛᱟᱲᱟᱢ ᱮᱫᱟ, ᱟᱨ ᱚᱱᱟ ᱫᱚ ᱱᱤᱛ ᱨᱮᱜᱮ ᱟᱵᱚ ᱵᱩᱡᱷᱟᱹᱣ ᱡᱚᱝ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱛᱮ ᱵᱤᱥᱮᱥ ᱠᱟᱭᱛᱮ ᱱᱚᱣᱟ ᱵᱚᱱ ᱧᱮᱞᱟ, ᱟᱵᱚ ᱡᱤᱥᱩᱣᱟᱜ ᱦᱚᱨ ᱨᱮᱵᱚᱱ ᱛᱟᱲᱟᱢ ᱮᱫᱟ᱾ ᱚᱠᱟ ᱫᱚ ᱡᱚᱦᱚᱱ ᱵᱷᱟᱹᱜᱤ ᱥᱚᱢᱵᱟᱫ 14 ᱨᱮᱭᱟᱜ 6 ᱨᱮ ᱢᱮᱱᱮᱫ ᱠᱟᱱ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚᱧ ᱤᱧ ᱠᱟᱱ ᱜᱮᱭᱟ᱾" ᱛᱮᱦᱮᱧ ᱛᱤᱱᱟᱹᱜ ᱡᱤᱥᱩ ᱵᱚᱱ ᱟᱸᱜᱚᱪ ᱠᱮᱫᱮᱭᱟ, ᱡᱤᱥᱩᱣᱟᱜ ᱦᱚᱨ ᱨᱮᱵᱚᱱ ᱛᱟᱲᱟᱢ ᱮᱫᱟ᱾ ᱟᱨ ᱡᱤᱥᱩᱣᱟᱜ ᱦᱚᱨ ᱨᱮᱫᱚ ᱚᱠᱟᱴᱟᱜ ᱵᱚᱱ ᱛᱟᱲᱟᱢ ᱮᱫᱟ, ᱥᱮ ᱚᱠᱟᱴᱟᱜ ᱠᱟᱱᱟ ᱡᱤᱥᱩᱣᱟᱜ ᱦᱚᱨ ᱫᱚ, ᱚᱱᱟ ᱵᱤᱥᱚᱭ ᱛᱮ ᱠᱷᱟᱴᱚ ᱢᱟᱪᱷᱟ ᱞᱟᱹᱭ ᱟᱵᱚᱱᱟ᱾ ᱟᱨ ᱛᱮᱦᱮᱧ ᱵᱚᱱ ᱧᱮᱞᱟ ᱡᱤᱥᱩᱣᱟᱜ ᱦᱚᱨ ᱫᱚ ᱚᱠᱟᱴᱟᱜ ᱠᱟᱱᱟ, ᱚᱠᱟᱴᱟᱜ ᱫᱚ ᱡᱤᱥᱩ ᱟᱡ ᱮ ᱪᱮᱪᱮᱫ ᱠᱟᱱᱟ, ᱥᱮ ᱡᱤᱥᱩ ᱛᱮᱦᱮᱧ ᱮ ᱪᱮᱫ ᱟᱵᱚᱱ ᱠᱟᱱᱟ, ᱥᱮ ᱡᱤᱥᱩᱣᱟᱜ ᱪᱮᱪᱮᱫᱟᱜ ᱟᱫᱷᱟᱨ ᱛᱮ ᱟᱵᱚ ᱵᱚᱱ ᱛᱟᱲᱟᱢ ᱮᱫᱟ᱾ ᱟᱨ ᱚᱱᱟ ᱠᱟᱱ ᱜᱮᱭᱟ ᱡᱤᱥᱩᱣᱟᱜ ᱦᱚᱨ ᱫᱚ᱾ ᱵᱤᱥᱮᱥ ᱠᱟᱭᱛᱮ ᱟᱵᱚ ᱵᱚᱱ ᱧᱮᱞᱟ, ᱦᱚᱨ ᱛᱮᱫ ᱵᱤᱥᱚᱭ ᱨᱮ ᱠᱚᱭᱮᱠᱴᱤ ᱵᱷᱟᱜᱽ ᱟᱵᱚᱨᱮ ᱢᱮᱱᱟᱜᱼᱟ, ᱟᱨ ᱚᱱᱟ ᱠᱚ ᱵᱤᱥᱚᱭ ᱨᱮ ᱥᱮ ᱚᱱᱟ ᱠᱚ ᱛᱤᱱᱟᱹᱜ ᱵᱷᱟᱜᱟ, ᱚᱱᱟᱧ ᱞᱟᱹᱭ ᱟᱵᱚᱱᱟ᱾ ᱟᱨ ᱚᱱᱟ ᱠᱚ ᱟᱵᱚ ᱦᱩᱫᱤᱥ ᱜᱟᱱᱰᱚᱱ ᱠᱟᱛᱮ ᱡᱮᱢᱚᱱ ᱴᱷᱤᱠ ᱛᱮᱵᱚᱱ ᱵᱩᱡᱷᱟᱹᱣ ᱧᱟᱢ᱾ ᱛᱮ ᱛᱮᱦᱮᱧ ᱟᱵᱚ ᱠᱷᱨᱤᱥᱴᱟᱱ ᱡᱤᱭᱚᱱ ᱨᱮᱱᱟᱜ ᱦᱚᱨ ᱵᱚᱱ ᱧᱮᱞ ᱞᱮᱠᱷᱟᱱ, ᱯᱟᱹᱦᱤᱞ ᱠᱟᱭᱛᱮ ᱟᱵᱚ ᱵᱚᱱ ᱢᱮᱱᱟ ᱢᱚᱱ ᱟᱹᱪᱩᱨ᱾ ᱟᱵᱚ ᱫᱚ ᱪᱮᱫ ᱠᱟᱛᱷᱟ ᱵᱚᱱ ᱵᱟᱰᱟᱭ ᱠᱮᱫᱟ, ᱥᱮ ᱚᱠᱚᱭ ᱞᱟᱹᱭᱟᱫ ᱵᱚᱱᱟ, ᱥᱮ ᱪᱮᱫ ᱵᱚᱱ ᱵᱟᱰᱟᱭ ᱧᱟᱢ ᱠᱮᱫᱟ? ᱟᱨ ᱡᱩᱫᱤ ᱵᱟᱧᱪᱟᱣ ᱨᱮᱭᱟᱜ ᱦᱚᱨ ᱵᱚᱱ ᱵᱟᱰᱟᱭ ᱧᱟᱢ ᱠᱮᱫ ᱠᱷᱟᱡ, ᱥᱮ ᱡᱤᱥᱩ ᱨᱮ ᱵᱟᱧᱪᱟᱣ ᱨᱮᱭᱟᱜ ᱠᱟᱛᱷᱟ ᱵᱚᱱ ᱵᱟᱰᱟᱭ ᱧᱟᱢ ᱟᱠᱟᱫ ᱠᱷᱟᱡ, ᱛᱮ ᱡᱤᱥᱩ ᱵᱚᱱ ᱟᱛᱟᱝ ᱮᱭᱟ᱾ ᱟᱨ ᱡᱤᱥᱩ ᱵᱚᱱ ᱟᱛᱟᱝ ᱮ ᱠᱷᱟᱡ ᱫᱚ ᱵᱟᱯᱛᱤᱥᱢᱟ᱾ ᱛᱮᱦᱮᱧ ᱟᱵᱚ ᱫᱚ ᱵᱟᱯᱛᱤᱥᱢᱟ ᱫᱚ ᱪᱮᱫ ᱞᱮᱠᱟ ᱵᱚᱱ ᱦᱟᱛᱟᱣ ᱠᱟᱫᱟ, ᱥᱮ ᱵᱟᱯᱛᱤᱥᱢᱟ ᱵᱤᱥᱚᱭ ᱨᱮ ᱪᱮᱫ ᱵᱚᱱ ᱵᱩᱡᱷᱟᱹᱣ ᱠᱟᱫᱟ? ᱟᱨ ᱤᱱᱟᱹ ᱠᱟᱛᱮ ᱟᱵᱚ ᱫᱚ ᱵᱟᱯᱛᱤᱥᱢᱟ ᱛᱟᱭᱱᱚᱢ ᱨᱮ ᱥᱮ ᱵᱟᱯᱛᱤᱥᱢᱟ ᱨᱮᱭᱟᱜ ᱟᱥᱚᱞ ᱢᱚᱛᱞᱚᱵ ᱜᱮ ᱢᱮᱱᱫᱟ ᱜᱤᱨᱡᱟᱹ ᱥᱮᱣᱟ ᱫᱮᱣᱟ, ᱚᱠᱟᱴᱟᱜ ᱫᱚ ᱡᱤᱨᱟᱹᱜ ᱢᱟᱦᱟ ᱨᱮ ᱟᱵᱚ ᱜᱤᱨᱡᱟᱹ ᱥᱮᱣᱟ ᱫᱮᱣᱟ ᱨᱮᱵᱚᱱ ᱪᱟᱞᱟᱜ ᱠᱟᱱ᱾ ᱛᱮ ᱚᱱᱟ ᱜᱤᱨᱡᱟᱹ ᱥᱮᱣᱟ ᱫᱮᱣᱟ ᱫᱚ ᱪᱮᱫ ᱞᱮᱠᱟ ᱠᱟᱱᱟ, ᱥᱮ ᱪᱮᱫ ᱞᱮᱠᱟ ᱤᱥᱚᱨ ᱥᱮᱣᱟ ᱫᱮᱣᱟᱭ ᱞᱟᱜᱟᱜᱼᱟ, ᱚᱱᱟ ᱟᱵᱚ ᱵᱟᱰᱟᱭ ᱞᱟᱜᱟᱣ ᱵᱚᱱᱟ᱾ ᱟᱨ ᱤᱱᱟᱹᱛᱮ ᱛᱮᱥᱟᱨᱟᱜ ᱵᱚᱱ ᱧᱮᱞᱟ ᱡᱮ ᱤᱥᱚᱨ ᱥᱟᱨᱦᱟᱣ᱾ ᱤᱥᱚᱨ ᱥᱟᱨᱦᱟᱣ ᱫᱚ ᱟᱵᱚ ᱪᱮᱫ ᱦᱤᱥᱟᱹᱵ ᱛᱮ ᱥᱮ ᱚᱠᱟ ᱞᱮᱠᱟ ᱵᱚᱱ ᱥᱟᱨᱦᱟᱣ ᱫᱮ ᱠᱟᱱᱟ, ᱟᱨ ᱤᱥᱚᱨ ᱥᱟᱨᱦᱟᱣ ᱫᱚ ᱪᱮᱫ, ᱚᱠᱟᱴᱟᱜ ᱫᱷᱟᱨᱟ ᱛᱮ ᱤᱥᱚᱨ ᱥᱟᱨᱦᱟᱣ ᱡᱟᱹᱨᱩᱲᱟ, ᱚᱱᱟ ᱵᱤᱥᱚᱭ ᱨᱮ ᱟᱵᱚ ᱵᱩᱡᱷᱟᱹᱣ ᱞᱟᱜᱟᱣ ᱵᱚᱱᱟ᱾ ᱤᱱᱟᱹ ᱠᱟᱛᱮ ᱟᱵᱚ ᱫᱚ ᱡᱟᱣᱜᱮ ᱤᱥᱚᱨ ᱴᱷᱮᱱ ᱵᱚᱱ ᱠᱚᱭ ᱡᱚᱝ ᱠᱟᱱᱟ᱾ ᱟᱨ ᱱᱚᱣᱟ ᱠᱚᱭ ᱡᱚᱝ ᱵᱤᱥᱚᱭ ᱨᱮ ᱡᱮ ᱚᱠᱟ ᱞᱮᱠᱟᱱᱟᱜ ᱠᱚᱭ ᱡᱚᱝ ᱫᱚ ᱯᱨᱚᱵᱷᱩ ᱤᱥᱚᱨᱮ ᱟᱸᱡᱚᱢᱟ ᱟᱨ ᱚᱠᱟ ᱞᱮᱠᱟᱱᱟᱜ ᱠᱚᱭ ᱡᱚᱝ ᱫᱚ ᱵᱟᱝ, ᱟᱨ ᱚᱠᱟ ᱞᱮᱠᱟᱱ ᱦᱚᱲ ᱠᱚ ᱪᱮᱫ ᱞᱮᱠᱟ ᱠᱚ ᱠᱚᱭ ᱞᱮᱠᱷᱟᱱ ᱯᱨᱚᱵᱷᱩ ᱫᱚ ᱩᱱᱠᱩᱣᱟᱜ ᱟᱛᱟᱝ ᱛᱟᱠᱚᱣᱟ, ᱚᱱᱟ ᱵᱤᱥᱚᱭ ᱨᱮ ᱟᱵᱚ ᱵᱟᱰᱟᱭ ᱞᱟᱜᱟᱣ ᱵᱚᱱᱟ᱾ ᱤᱱᱟᱹ ᱠᱟᱛᱮ ᱟᱵᱚ ᱵᱚᱱ ᱧᱮᱞᱟ ᱩᱯᱟᱹᱥ᱾ ᱩᱯᱟᱹᱥ ᱫᱚ ᱪᱮᱫᱟᱜ ᱠᱚ ᱩᱯᱟᱹᱥᱟ, ᱥᱮ ᱩᱯᱟᱹᱥ ᱨᱮᱭᱟᱜ ᱢᱚᱛᱞᱚᱵ ᱫᱚ ᱪᱮᱫ ᱠᱟᱱᱟ, ᱚᱱᱟ ᱨᱮᱭᱟᱜ ᱟᱥᱚᱞ ᱵᱤᱥᱚᱭ ᱥᱮ ᱚᱱᱟ ᱨᱮᱱᱟᱜ ᱠᱟᱨᱚᱱ ᱫᱚ ᱪᱮᱫ ᱠᱟᱱᱟ, ᱚᱱᱟ ᱩᱯᱟᱹᱥ ᱵᱤᱥᱚᱭ ᱨᱮ ᱟᱵᱚ ᱵᱟᱰᱟᱭ ᱞᱟᱜᱟᱣ ᱵᱚᱱᱟ᱾ ᱤᱱᱟᱹ ᱠᱟᱛᱮ ᱵᱚᱱ ᱧᱮᱞᱟ ᱜᱤᱨᱡᱟᱹ ᱥᱮᱣᱟ ᱫᱮᱣᱟ ᱨᱮ, ᱥᱮ ᱟᱵᱚ ᱚᱠᱟᱴᱟᱜ ᱫᱚ ᱡᱤᱥᱩᱣᱟᱜ ᱦᱚᱨ ᱨᱮᱵᱚᱱ ᱛᱟᱲᱟᱢᱮᱫ ᱠᱟᱱ, ᱚᱱᱟ ᱫᱚ ᱫᱟᱱ᱾ ᱟᱨ ᱫᱟᱱ ᱫᱚ ᱪᱮᱫ ᱤᱭᱟᱹ ᱛᱮᱠᱚ ᱫᱚᱦᱚᱭᱟ, ᱥᱮ ᱪᱮᱫᱟᱜ ᱫᱟᱱ ᱫᱚ ᱮᱢᱚᱜ ᱞᱟᱜᱟᱜ ᱠᱟᱱ ᱛᱟᱵᱚᱱᱟ, ᱚᱱᱟ ᱵᱤᱥᱚᱭ ᱨᱮ ᱟᱵᱚ ᱠᱷᱟᱹᱴᱤ ᱠᱷᱟᱹᱴᱤ ᱥᱮ ᱥᱟᱹᱨᱤᱭᱟᱜ ᱦᱚᱸ ᱵᱟᱰᱟᱭ ᱨᱮᱱᱟᱜ ᱡᱟᱹᱨᱩᱲ ᱢᱮᱱᱟᱜ ᱛᱟᱵᱚᱱᱟ᱾ ᱤᱱᱟᱹ ᱠᱟᱛᱮ ᱵᱚᱱ ᱧᱮᱞᱟ 10 ᱦᱤᱸᱥ᱾ 10 ᱦᱤᱸᱥ ᱫᱚ ᱪᱮᱫᱟᱜ ᱜᱤᱨᱡᱟᱹ ᱨᱮ ᱮᱢ ᱡᱟᱹᱨᱩᱲ ᱠᱟᱱ ᱛᱟᱵᱚᱱᱟ, ᱥᱮ 10 ᱦᱤᱸᱥ ᱮᱢᱚᱜ ᱨᱮᱭᱟᱜ ᱡᱟᱹᱨᱩᱲ ᱫᱚ, ᱥᱮ ᱵᱟᱭᱵᱮᱞ ᱨᱮ ᱪᱮᱫᱟᱜ ᱮ ᱢᱮᱱᱫᱟ 10 ᱦᱤᱸᱥ ᱮᱢᱚᱜ ᱡᱟᱹᱨᱩᱲᱟ ᱢᱮᱱᱛᱮ, ᱥᱮ 10 ᱦᱤᱸᱥ ᱫᱚ ᱵᱟᱝ ᱮᱢᱚᱜ ᱡᱟᱹᱨᱩᱲᱟ ᱢᱮᱱᱛᱮ, ᱟᱨ ᱚᱱᱟ ᱨᱮᱭᱟᱜ ᱠᱷᱟᱹᱴᱤ ᱵᱤᱥᱚᱭ ᱦᱚᱸ ᱮᱢᱚᱜ ᱡᱟᱹᱨᱩᱲ ᱠᱷᱟᱡ ᱪᱮᱫᱟᱜ ᱮᱢᱚᱜ ᱡᱟᱹᱨᱩᱲᱟ ᱟᱨ ᱵᱟᱝ ᱮᱢᱚᱜ ᱡᱟᱹᱨᱩᱲ ᱠᱷᱟᱡ ᱪᱮᱫᱟᱜ ᱵᱟᱝ ᱮᱢᱚᱜ ᱡᱟᱹᱨᱩᱲᱟ, ᱱᱚᱣᱟ ᱵᱤᱥᱚᱭ ᱨᱮ ᱟᱵᱚ ᱠᱟᱹᱴᱤᱡ ᱠᱟᱹᱴᱤᱡ ᱵᱩᱡᱷᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱱᱟᱹ ᱠᱟᱛᱮ ᱵᱚᱱ ᱧᱮᱞᱟ ᱯᱨᱚᱵᱷᱩ ᱠᱤᱫᱩᱵ᱾ ᱯᱨᱚᱵᱷᱩ ᱠᱤᱫᱩᱵ ᱫᱚ ᱪᱮᱫᱟᱜ ᱡᱚᱢ ᱡᱟᱹᱨᱩᱲᱟ ᱟᱨ ᱯᱨᱚᱵᱷᱩ ᱠᱤᱫᱩᱵ ᱨᱮᱱᱟᱜ ᱡᱚᱢ ᱨᱮᱱᱟᱜ ᱢᱟᱱᱮ ᱥᱮ ᱚᱱᱟ ᱨᱮᱱᱟᱜ ᱜᱩᱱ ᱫᱚ ᱪᱮᱫ ᱠᱟᱱᱟ? ᱯᱨᱚᱵᱷᱩ ᱠᱤᱫᱩᱵ ᱡᱚᱢ ᱠᱟᱛᱮ ᱫᱚ ᱪᱮᱫ ᱜᱩᱱ ᱦᱩᱭᱩᱜᱼᱟ ᱥᱮ ᱪᱮᱫ ᱚᱱᱟ ᱨᱮᱭᱟᱜ ᱫᱟᱲᱮ ᱫᱚ ᱪᱮᱫ ᱠᱟᱱᱟ, ᱚᱱᱟ ᱵᱤᱥᱚᱭ ᱨᱮ ᱟᱵᱚ ᱵᱩᱡᱷᱟᱹᱣ ᱡᱟᱹᱨᱩᱲ ᱛᱟᱵᱚᱱᱟ᱾ ᱵᱚᱭᱦᱟ ᱢᱤᱥᱨᱟ ᱠᱚ, ᱛᱮᱦᱮᱧᱟᱜ ᱵᱤᱥᱚᱭ ᱨᱮ ᱱᱚᱣᱟ ᱠᱷᱟᱴᱚ ᱛᱮᱧ ᱞᱟᱹᱭ ᱟᱵᱚᱱ ᱠᱟᱱᱟ ᱡᱮ ᱛᱮᱦᱮᱧ ᱟᱵᱚᱣᱟᱜ ᱱᱚᱣᱟ ᱠᱷᱨᱤᱥᱴᱟᱱ ᱡᱤᱭᱚᱱ ᱨᱮ ᱥᱮ ᱡᱤᱥᱩ ᱯᱟᱸᱡᱟᱭᱤ ᱡᱤᱭᱚᱱ ᱨᱮᱫᱚ ᱛᱮᱦᱮᱧ ᱟᱵᱚ ᱟᱨᱮ ᱜᱚᱴᱮᱡ, ᱢᱚᱛᱞᱚᱵ ᱱᱚᱭᱴᱤ ᱵᱚᱱ ᱧᱟᱢ ᱮᱫᱟ᱾ ᱢᱚᱱ ᱟᱹᱪᱩᱨ, ᱵᱟᱯᱛᱤᱥᱢᱟ, ᱜᱤᱨᱡᱟᱹ ᱥᱮᱣᱟ ᱫᱮᱣᱟ ᱥᱮ ᱡᱤᱨᱟᱹᱜ ᱢᱟᱦᱟ, ᱤᱱᱟᱹ ᱠᱟᱛᱮ ᱥᱟᱨᱦᱟᱣ ᱥᱮᱨᱮᱧ, ᱤᱱᱟᱹ ᱠᱟᱛᱮ ᱠᱚᱭ ᱡᱚᱝ, ᱤᱱᱟᱹ ᱠᱟᱛᱮ ᱩᱯᱟᱹᱥ, ᱤᱱᱟᱹ ᱠᱟᱛᱮ ᱫᱟᱱ, ᱤᱱᱟᱹ ᱠᱟᱛᱮ 10 ᱦᱤᱸᱥ ᱫᱟᱱ, ᱤᱱᱟᱹ ᱠᱟᱛᱮ ᱯᱨᱚᱵᱷᱩ ᱠᱤᱫᱩᱵ᱾ ᱱᱚᱣᱟ ᱟᱨᱮ ᱜᱚᱴᱮᱡ, ᱱᱚᱣᱟ ᱱᱚᱭᱴᱤ ᱟᱵᱚ ᱠᱟᱹᱴᱤᱡ ᱠᱟᱹᱴᱤᱡ ᱵᱩᱡᱷᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱮᱢᱚᱱ ᱱᱚᱣᱟ ᱵᱩᱡᱷᱟᱹᱣ ᱠᱟᱛᱮ ᱡᱤᱥᱩᱣᱟᱜ ᱦᱚᱨ ᱨᱮ ᱟᱵᱚ ᱴᱷᱤᱠ ᱞᱮᱠᱟ ᱵᱚᱱ ᱛᱟᱲᱟᱢ ᱟᱨ ᱟᱵᱚᱣᱟᱜ ᱟᱥ ᱪᱚᱝ ᱚᱠᱟᱴᱟᱜ ᱡᱤᱭᱚᱱ ᱚᱱᱟ ᱵᱚᱱ ᱧᱟᱢ ᱫᱟᱲᱮᱭᱟᱜᱼᱟ᱾ ᱪᱮᱫᱟᱜ ᱮᱱᱛᱮ ᱟᱵᱚ ᱵᱚᱱ ᱧᱮᱞ ᱞᱮᱠᱷᱟᱱ ᱞᱩᱠ 6 ᱨᱮᱭᱟᱜ 46 ᱠᱷᱚᱱ 49 ᱫᱷᱟᱹᱵᱤᱡ, ᱥᱮ ᱢᱟᱛᱷᱟᱭ ᱨᱮᱵᱚᱱ ᱧᱮᱞ ᱞᱮᱠᱷᱟᱡ 7 ᱨᱮᱭᱟᱜ 24 ᱠᱷᱚᱱ 27 ᱫᱷᱟᱹᱵᱤᱡ, ᱚᱸᱰᱮ ᱵᱚᱱ ᱧᱮᱞ ᱞᱮᱠᱷᱟᱱ ᱚᱸᱰᱮ ᱦᱚᱸᱵᱚᱱ ᱧᱟᱢᱟ, ᱚᱸᱰᱮ ᱵᱚᱱ ᱧᱟᱢᱟ ᱱᱚᱣᱟ ᱠᱟᱛᱷᱟ ᱡᱮ ᱯᱨᱚᱵᱷᱩ ᱯᱮ ᱢᱤᱛᱟᱹᱧ ᱠᱟᱱᱟ, ᱢᱮᱱᱠᱷᱟᱱ ᱤᱧ ᱚᱠᱟᱴᱟᱜ ᱤᱧ ᱢᱮᱛᱟ ᱯᱮ ᱠᱟᱱᱟ ᱚᱱᱟ ᱫᱚ ᱵᱟᱯᱮ ᱟᱸᱡᱚᱢ ᱮᱫᱟ᱾ ᱟᱨ ᱚᱱᱟᱛᱮ ᱱᱚᱣᱟᱭ ᱢᱮᱱᱫᱟ, ᱡᱟᱦᱟᱸᱭ ᱦᱚᱲ ᱡᱩᱫᱤ ᱤᱧᱟᱹᱜ ᱠᱟᱛᱷᱟᱭ ᱟᱸᱡᱚᱢ ᱠᱟᱛᱮ ᱚᱱᱟ ᱞᱮᱠᱟᱭ ᱥᱮᱱᱟ, ᱩᱱᱤ ᱫᱚ ᱢᱤᱫᱴᱮᱱ ᱟᱹᱠᱤᱞᱟᱱ ᱦᱚᱲ ᱥᱚᱸᱜᱮ ᱡᱩᱨᱤᱜ ᱠᱟᱱᱟ, ᱚᱠᱚᱭ ᱫᱚ ᱪᱟᱹᱴᱟᱹᱭᱱᱤ ᱨᱮ ᱞᱟ ᱠᱷᱟᱸᱫᱽᱨᱤᱝ ᱠᱟᱛᱮ ᱟᱭᱟᱜ ᱚᱲᱟᱜ ᱮ ᱵᱟᱹᱭᱥᱟᱹᱣ ᱠᱮᱫ᱾ ᱟᱨ ᱚᱱᱟ ᱚᱲᱟᱜ ᱨᱮ ᱦᱚᱭ ᱵᱟᱡᱟᱣ ᱮᱱᱟ, ᱵᱟᱱ ᱵᱟᱹᱥᱤ ᱦᱮᱡ ᱮᱱᱟ, ᱰᱩᱵᱟᱹ ᱫᱟᱜ ᱠᱚ ᱦᱮᱡ ᱮᱱᱟ, ᱢᱮᱱᱠᱷᱟᱱ ᱚᱲᱟᱜ ᱫᱚ ᱵᱟᱝ ᱨᱟᱹᱯᱩᱫ ᱞᱮᱱᱟ᱾ ᱟᱨ ᱩᱱᱤ ᱫᱚ ᱢᱤᱫᱴᱮᱱ ᱟᱹᱠᱤᱞᱟᱱ ᱦᱚᱲ ᱠᱟᱱᱟᱭ᱾ ᱢᱮᱱᱠᱷᱟᱱ ᱚᱠᱚᱭ ᱫᱚ ᱟᱭᱟᱜ ᱚᱲᱟᱜ ᱜᱤᱛᱤᱞ ᱨᱮᱭ ᱵᱮᱱᱟᱣ ᱠᱮᱫᱟ, ᱟᱨ ᱩᱱᱤ ᱫᱚ ᱛᱤᱨᱮᱭ ᱵᱮᱱᱟᱣ ᱠᱮᱫᱟ ᱟᱨ ᱚᱱᱟ ᱚᱲᱟᱜ ᱨᱮ ᱵᱟᱱ ᱵᱟᱹᱥᱤ ᱦᱮᱡ ᱞᱮᱱᱠᱷᱟᱱ, ᱚᱠᱟᱴᱟᱜ ᱫᱚ ᱟᱹᱰᱤ ᱟᱞᱜᱟᱛᱮ ᱡᱟ ᱩᱰᱤ ᱠᱷᱟᱸᱫᱽᱨᱤᱝ ᱨᱮ ᱚᱱᱟ ᱞᱟ ᱠᱟᱛᱮᱫ ᱚᱱᱟᱭ ᱵᱤᱫ ᱠᱮᱫ ᱟᱨᱮ ᱵᱮᱱᱟᱣ ᱠᱮᱫ, ᱟᱨ ᱚᱱᱟ ᱫᱚ ᱵᱟᱱ ᱵᱟᱹᱥᱤ ᱥᱮ ᱦᱚᱭ ᱫᱟᱜ ᱦᱮᱡ ᱞᱮᱱᱠᱷᱟᱱ, ᱰᱩᱵᱟᱹ ᱫᱟᱜ ᱦᱮᱡ ᱞᱮᱱᱠᱷᱟᱱ, ᱚᱱᱟ ᱚᱲᱟᱜ ᱨᱮ ᱵᱟᱡᱟᱣ ᱞᱮᱱᱠᱷᱟᱱ ᱨᱟᱹᱯᱩᱫᱚᱜᱼᱟ, ᱟᱨ ᱚᱱᱟ ᱨᱮᱭᱟᱜ ᱨᱟᱹᱯᱩᱫᱚᱜᱼᱟ ᱫᱚ ᱛᱤᱱᱟᱹᱜ ᱵᱚᱛᱚᱨ ᱦᱩᱭᱩᱜᱼᱟ ᱢᱮᱱᱛᱮ ᱡᱤᱥᱩ ᱢᱟᱹᱥᱤ ᱟᱵᱚᱭ ᱞᱟᱹᱭ ᱟᱵᱚᱱ ᱠᱟᱱᱟ᱾ ᱟᱨ ᱚᱱᱟ ᱫᱚ ᱛᱤᱦᱤᱧ ᱟᱵᱚ ᱞᱟᱹᱜᱤᱫ ᱜᱮ ᱱᱚᱣᱟᱭ ᱢᱮᱱᱫᱟ ᱡᱮ ᱡᱤᱥᱩ ᱢᱟᱹᱥᱤᱭᱟᱜ ᱥᱤᱠᱷᱱᱟᱹᱛ ᱨᱮ, ᱡᱤᱥᱩ ᱢᱟᱹᱥᱤᱭᱟᱜ ᱠᱟᱛᱷᱟ ᱵᱟᱰᱟᱭ ᱨᱮ ᱥᱮ ᱵᱩᱡᱷᱟᱹᱣ ᱨᱮ ᱟᱵᱚ ᱫᱚ ᱡᱮᱢᱚᱱ ᱢᱤᱫᱴᱮᱱ ᱪᱟᱹᱴᱟᱹᱭᱱᱤ ᱠᱮᱴᱮᱡ ᱨᱮ ᱞᱟ ᱠᱷᱟᱹᱱᱫᱽᱨᱤᱝ ᱠᱟᱛᱮ, ᱢᱟᱱᱮ ᱥᱟᱱᱟᱢᱟᱜ ᱴᱷᱤᱠ ᱴᱷᱤᱠ ᱚᱱᱠᱟ ᱠᱟᱱᱟ ᱥᱮ ᱵᱟᱝ ᱠᱟᱱᱟ, ᱟᱨ ᱚᱱᱟ ᱠᱚ ᱵᱩᱡᱷᱟᱹᱣ ᱠᱟᱛᱮ ᱟᱵᱚ ᱫᱚ ᱡᱤᱥᱩ ᱢᱟᱹᱥᱤᱭᱟᱜ ᱦᱚᱨ ᱨᱮ ᱛᱟᱲᱟᱢ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱮᱢᱚᱱ ᱟᱵᱚ ᱡᱩᱫᱤ ᱠᱷᱟᱹᱱᱫᱽᱨᱤᱝ ᱪᱟᱹᱴᱟᱹᱭᱱᱤ ᱨᱮ ᱠᱮᱴᱮᱡ ᱨᱮ ᱚᱱᱟ ᱞᱟ ᱠᱷᱟᱹᱱᱫᱽᱨᱤᱝ ᱠᱟᱛᱮ ᱟᱵᱚ ᱵᱚᱱ ᱵᱩᱡᱷᱟᱹᱣ ᱞᱮᱠᱷᱟᱱ ᱥᱮ ᱚᱱᱟ ᱞᱮᱠᱟ ᱵᱚᱱ ᱪᱟᱞᱟᱜ ᱠᱷᱟᱱ ᱢᱤᱫᱴᱮᱱ ᱟᱹᱠᱤᱞᱟᱱ ᱦᱚᱲ ᱛᱩᱞᱩᱡ ᱵᱚᱱ ᱡᱩᱨᱤᱜ ᱠᱟᱱᱟ᱾ ᱟᱨ ᱟᱵᱚᱣᱟᱜ ᱢᱩᱪᱟᱹᱫ ᱫᱤᱱ ᱨᱮ ᱟᱵᱚ ᱫᱚ ᱢᱤᱫᱴᱮᱱ ᱴᱟᱨᱦᱟᱜ ᱵᱚᱱ ᱧᱟᱢᱟ, ᱡᱤᱥᱩ ᱢᱟᱹᱥᱤᱭᱟᱜ ᱨᱟᱡᱽ ᱨᱮ ᱡᱤᱭᱚᱱ ᱨᱮ ᱟᱹᱭᱫᱟᱹᱨᱤ ᱵᱚᱱ ᱧᱟᱢᱟ᱾ ᱟᱨ ᱡᱩᱫᱤ ᱜᱮ ᱟᱵᱚ ᱫᱚ ᱮᱠᱮᱱ ᱛᱷᱚᱲᱟ ᱠᱟᱛᱷᱟ ᱛᱮ, ᱮᱱᱛᱮ ᱱᱚᱣᱟ ᱨᱮᱭᱟᱜ ᱠᱷᱟᱹᱱᱫᱽᱨᱤᱧᱟᱜ ᱠᱚ ᱵᱮᱜᱚᱨ ᱵᱟᱰᱟᱭ ᱠᱟᱛᱮ, ᱟᱨ ᱱᱚᱣᱟ ᱠᱚ ᱨᱮᱱᱟᱜ ᱵᱟᱰᱟᱭ ᱨᱮᱱᱟᱜ ᱡᱟᱹᱨᱩᱲ ᱵᱟᱵᱚᱱ ᱵᱩᱡᱷᱟᱹᱣ ᱠᱷᱟᱱ ᱫᱚ ᱢᱤᱫᱴᱮᱱ ᱞᱮᱞᱦᱟ ᱦᱚᱲ ᱥᱚᱸᱜᱮ ᱵᱚᱱ ᱡᱩᱨᱤᱜᱼᱟ, ᱚᱠᱚᱭ ᱫᱚ ᱜᱤᱛᱤᱞ ᱪᱮᱛᱟᱱ ᱨᱮ, ᱜᱤᱛᱤᱞ ᱨᱮ, ᱟᱨ ᱚᱱᱟ ᱫᱚ ᱟᱹᱰᱤ ᱟᱞᱜᱟ ᱛᱮ ᱩᱱᱤ ᱵᱮᱱᱟᱣ ᱠᱮᱫᱟ, ᱟᱨ ᱚᱱᱟ ᱵᱮᱱᱟᱣ ᱠᱟᱛᱮ ᱚᱱᱟ ᱨᱮ ᱵᱟᱱ ᱵᱟᱹᱥᱤ ᱦᱮᱡ ᱮᱱᱟ, ᱰᱩᱵᱟᱹ ᱫᱟᱜ ᱦᱮᱡ ᱮᱱᱟ, ᱟᱨ ᱚᱱᱟ ᱨᱮ ᱵᱟᱡᱟᱣ ᱮᱱᱟ, ᱟᱨ ᱚᱱᱟ ᱫᱚ ᱨᱟᱹᱯᱩᱫ ᱮᱱᱟ, ᱟᱨ ᱚᱱᱟ ᱨᱮᱭᱟᱜ ᱨᱟᱹᱯᱩᱫᱚᱜ ᱫᱚ ᱟᱹᱰᱤ ᱵᱚᱛᱚᱨ ᱜᱮ ᱦᱩᱭᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱟᱵᱚ ᱵᱚᱱ ᱵᱩᱡᱷᱟᱹᱣᱟ ᱥᱮ ᱟᱯᱱᱟᱨ ᱛᱮ ᱦᱩᱫᱤᱥᱚᱜ ᱡᱟᱹᱨᱩᱲ ᱢᱮᱱᱟᱜ ᱛᱟᱵᱚᱱᱟ, ᱡᱮᱢᱚᱱ ᱟᱵᱚ ᱤᱥᱚᱨᱟᱜ ᱴᱷᱤᱠ ᱴᱷᱤᱠ ᱠᱟᱛᱷᱟ ᱵᱚᱱ ᱵᱩᱡᱷᱟᱹᱣ ᱧᱟᱢ, ᱟᱨ ᱞᱮᱞᱦᱟ ᱦᱚᱲ ᱞᱮᱠᱟ ᱫᱚ ᱵᱟᱝ, ᱢᱮᱱᱠᱷᱟᱱ ᱡᱮᱢᱚᱱ ᱟᱹᱠᱤᱞᱟᱱ ᱦᱚᱲ ᱞᱮᱠᱟ ᱵᱚᱱ ᱦᱩᱭᱩᱜ ᱟᱨ ᱤᱥᱚᱨᱟᱜ ᱨᱟᱡᱽ ᱨᱮ ᱟᱹᱭᱫᱟᱹᱨᱤ ᱵᱚᱱ ᱧᱟᱢ᱾ ᱥᱟᱨᱮᱡᱟᱜ ᱵᱷᱤᱰᱤᱭᱳ ᱨᱮ ᱟᱨᱦᱚᱸᱧ ᱞᱟᱹᱭ ᱛᱟᱵᱚᱱᱟ ᱱᱚᱣᱟ ᱠᱚ ᱟᱨᱮ ᱠᱤᱥᱤᱢ ᱨᱮᱭᱟᱜ ᱵᱤᱥᱚᱭ ᱠᱚ, ᱡᱮ ᱵᱟᱯᱛᱤᱥᱢᱟ ᱫᱚ ᱛᱤᱱᱟᱹᱜ ᱠᱤᱥᱤᱢᱟ ᱥᱮ ᱚᱠᱟᱴᱟᱜ ᱫᱚ ᱴᱷᱤᱠᱟ ᱟᱨ ᱜᱤᱨᱡᱟᱹ ᱨᱮᱭᱟᱜ ᱚᱠᱟᱴᱟᱜ ᱴᱷᱤᱠᱟ, ᱱᱚᱣᱟ ᱠᱚ ᱢᱤᱢᱤᱫ ᱜᱚᱴᱮᱡ ᱢᱤᱢᱤᱫ ᱜᱚᱴᱮᱡ ᱛᱮ ᱡᱩᱫᱟᱹ ᱡᱩᱫᱟᱹᱧ ᱞᱟᱹᱭ ᱟᱵᱚᱱᱟ᱾ ᱟᱫᱚ ᱥᱟᱨᱮᱡ ᱵᱷᱤᱰᱤᱭᱳ ᱨᱮ ᱡᱚᱛᱚ ᱦᱚᱲ ᱥᱮᱞᱮᱫ ᱛᱟᱦᱮᱱ ᱛᱟᱵᱚᱱ ᱯᱮ, ᱡᱮᱢᱚᱱ ᱱᱚᱣᱟ ᱨᱮᱭᱟᱜ ᱠᱷᱟᱹᱴᱤᱭᱟᱜ ᱟᱨ ᱥᱟᱹᱨᱤᱭᱟᱜ ᱵᱚᱱ ᱵᱟᱰᱟᱭ ᱧᱟᱢ ᱟᱨ ᱚᱱᱠᱟᱛᱮ ᱟᱵᱚᱣᱟᱜ ᱢᱩᱪᱟᱹᱫ ᱫᱤᱱ ᱫᱷᱟᱹᱵᱤᱡ ᱡᱮᱢᱚᱱ ᱤᱥᱚᱨᱟᱜ ᱨᱟᱡᱽ ᱨᱮᱱ ᱟᱹᱭᱫᱟᱹᱨᱤ ᱠᱚᱵᱚᱱ ᱦᱩᱭᱩᱜ᱾ ᱱᱤᱭᱟᱹ ᱠᱷᱟᱴᱚ ᱜᱟᱞᱢᱟᱨᱟᱣ ᱠᱟᱛᱮ ᱤᱧ ᱢᱩᱪᱟᱹᱫ ᱠᱮᱫᱟ᱾ ᱡᱚᱛᱚ ᱠᱚ ᱡᱤᱥᱩ ᱧᱩᱛᱩᱢ ᱛᱮ᱾